ᱯᱤᱞᱪᱩ ᱦᱟᱲᱟᱢ ᱟᱭᱟᱜ ᱠᱷᱩᱫ ᱧᱩᱛᱩᱢ ᱛᱟᱦᱮᱸ ᱠᱟᱱ ᱛᱟᱭᱟ ᱟᱫᱚᱱ ᱟᱨ ᱜᱚᱜᱚ ᱡᱚᱱᱟᱜ ᱧᱩᱛᱩᱢ ᱛᱟᱦᱮᱸ ᱠᱟᱱᱟ ᱦᱟᱣᱟ᱾ ᱪᱮᱫ ᱱᱟᱣᱟ ᱟᱢ ᱫᱚ ᱯᱤᱞᱪᱩ ᱦᱟᱲᱟᱢ ᱯᱤᱞᱪᱩ ᱵᱩᱲᱦᱤ ᱱᱟᱣᱟ ᱧᱩᱛᱩᱢ ᱮᱢᱟ ᱠᱤᱱ ᱠᱟᱱᱟᱢ? ᱟᱨᱚ ᱪᱮᱫ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱧᱩᱛᱩᱢ, ᱢᱟᱱᱮ ᱦᱚᱯᱚᱱᱟᱜ ᱧᱩᱛᱩᱢ ᱠᱚᱢ ᱞᱟᱹᱭ ᱜᱚᱫ ᱠᱮᱫᱟ? ᱵᱟ, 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 ᱵᱟ᱾ ᱟᱫᱚᱢ ᱟᱨ ᱦᱟᱣᱟ ᱪᱤᱠᱟᱹᱛᱮᱢ ᱞᱟᱹᱭ ᱠᱮᱫᱟ? ᱯᱤᱞᱪᱩ ᱦᱟᱲᱟᱢᱟᱜ ᱧᱩᱛᱩᱢ ᱟᱫᱚᱢ ᱟᱨ ᱯᱤᱞᱪᱩ ᱵᱩᱲᱦᱤᱭᱟᱜ ᱧᱩᱛᱩᱢ ᱦᱟᱣᱟ ᱪᱤᱠᱟᱹᱛᱮᱢ ᱞᱟᱹᱭ ᱠᱮᱫᱟ? ᱱᱚᱣᱟ ᱞᱟᱹᱭ ᱫᱚ ᱟᱢᱟᱜ ᱵᱟᱹᱲᱤᱡ ᱠᱟᱱᱟ᱾ ᱥᱟᱱᱟᱢ ᱠᱚᱜᱮ ᱡᱚᱦᱟᱨ᱾ ᱛᱚ ᱛᱮᱦᱮᱧ ᱡᱟᱦᱟᱸ ᱵᱚᱱ ᱜᱟᱯᱟᱞ ᱢᱟᱨᱟᱣᱟ, ᱡᱮ ᱟᱵᱚ ᱵᱚᱱ ᱵᱟᱲᱟᱭ ᱠᱮᱫᱟ ᱡᱮ ᱪᱷᱟᱯᱨᱤ, ᱚᱠᱟ ᱞᱮᱠᱟ ᱪᱷᱟᱯᱨᱤᱜᱤᱨᱤ ᱪᱟᱞᱟᱣ ᱮᱱᱟ, ᱛᱮᱦᱮᱧ ᱥᱳᱥᱟᱞ ᱢᱤᱰᱤᱭᱟ ᱛᱟᱞᱟ ᱨᱮᱵᱚᱱ ᱧᱮᱞ ᱠᱮᱫᱟ᱾ ᱢᱮᱱᱠᱷᱟᱱ ᱛᱮᱦᱮᱧ ᱡᱮ ᱪᱷᱟᱯᱨᱤ ᱠᱚᱦᱚᱸ ᱥᱚᱢᱟᱡᱽ ᱨᱮ ᱢᱤᱫᱴᱟᱝ ᱵᱟᱨᱛᱟ ᱠᱚ ᱮᱢ ᱮᱫᱟ, ᱥᱮ ᱥᱚᱢᱟᱡᱽ ᱨᱮ ᱢᱤᱫᱴᱟᱝ ᱢᱮᱥᱮᱡᱽ ᱠᱚ ᱮᱢ ᱮᱫᱟ, ᱱᱚᱣᱟ ᱦᱚᱸ ᱢᱤᱫᱴᱟᱝ ᱟᱹᱰᱤ ᱦᱟᱦᱟᱲᱟ᱾ ᱢᱟᱱᱮ, ᱛᱚ ᱚᱱᱠᱟᱜᱮ ᱢᱤᱫ ᱵᱷᱤᱰᱤᱭᱳ ᱛᱮᱦᱮᱧ ᱟᱵᱚ ᱠᱚ ᱛᱟᱞᱟ ᱨᱮᱵᱚᱱ ᱧᱟᱢ ᱠᱟᱫᱟ, ᱡᱟᱦᱟᱸᱭ ᱢᱟᱹᱭ ᱜᱤᱫᱽᱨᱟᱹ ᱡᱟᱦᱟᱸ ᱞᱮᱠᱟᱭ ᱨᱚᱲ ᱠᱟᱫᱟ, ᱩᱱᱤᱭᱟᱜ ᱵᱷᱤᱰᱤᱭᱳ ᱯᱳᱭᱞᱳ ᱵᱚᱱ ᱧᱮᱞ ᱞᱮᱜᱮ, ᱛᱟᱨᱯᱚᱨᱮ ᱵᱚᱱ ᱞᱟᱹᱭ ᱟᱱᱟ ᱩᱱᱤ ᱵᱟᱨᱮᱛᱮ᱾ ᱠᱚᱢᱮᱱᱴ ᱞᱮᱫᱟ, ᱯᱤᱞᱪᱩ ᱦᱟᱲᱟᱢ ᱟᱨ ᱯᱤᱞᱪᱩ ᱵᱩᱰᱷᱤ ᱨᱮᱱ ᱜᱤᱫᱽᱨᱟᱹ ᱠᱚᱣᱟᱜ ᱧᱩᱛᱩᱢ ᱫᱚ ᱪᱮᱫ ᱛᱟᱦᱮᱸ ᱠᱟᱱᱟ? ᱛᱚ ᱯᱤᱞᱪᱩ ᱦᱟᱲᱟᱢ ᱟᱭᱟᱜ ᱠᱷᱩᱫ ᱧᱩᱛᱩᱢ ᱛᱟᱦᱮᱸ ᱠᱟᱱ ᱛᱟᱭᱟ ᱟᱫᱚᱢ ᱟᱨ ᱜᱚᱜᱚ ᱡᱚᱱᱟᱜ ᱧᱩᱛᱩᱢ ᱛᱟᱦᱮᱸ ᱠᱟᱱᱟ ᱦᱟᱣᱟ᱾ ᱛᱚ ᱦᱩᱭ ᱫᱟᱲᱮᱭᱟᱜᱼᱟ ᱮᱴᱟᱜ ᱵᱳᱭ ᱨᱮ ᱩᱱᱠᱤᱱ ᱨᱮᱱ ᱜᱤᱫᱽᱨᱟᱹ ᱠᱚᱣᱟᱜ ᱧᱩᱛᱩᱢ ᱩᱞᱞᱮᱠᱷ ᱢᱮᱱᱟᱜᱼᱟ, ᱛᱚᱵᱮ ᱤᱧ ᱚᱠᱟ ᱵᱳᱭ ᱨᱮᱧ ᱧᱮᱞ ᱠᱮᱫᱟ ᱚᱸᱰᱮ ᱫᱚ ᱯᱮ ᱦᱚᱲᱟᱜ ᱧᱩᱛᱩᱢ ᱜᱤᱧ ᱧᱟᱢ ᱠᱮᱫᱟ, ᱠᱟᱭᱤᱱ, ᱦᱟᱵᱤᱞ ᱟᱨ ᱮᱱᱟᱥ᱾ ᱟᱨ ᱪᱮᱫ ᱠᱚ ᱢᱮᱛᱟᱜᱼᱟ, ᱟᱫᱚᱢ ᱫᱚ ᱢᱟᱱᱮ 930 ᱩᱢᱮᱨ ᱦᱩᱭ ᱠᱟᱛᱮ ᱩᱱᱤ ᱫᱚᱭ ᱜᱚᱡ ᱟᱠᱟᱱᱟ᱾ ᱥᱟᱹᱨᱤᱜᱮ ᱩᱱᱤᱭᱟᱜ ᱩᱢᱮᱨ ᱵᱟᱲᱟᱭ ᱠᱟᱛᱮ ᱟᱹᱰᱤ ᱚᱵᱟᱠ ᱤᱧ ᱟᱹᱭᱠᱟᱹᱣ ᱠᱮᱫᱟ ᱡᱮ ᱱᱤᱛ ᱠᱟᱛᱮ ᱢᱟ 100 ᱵᱚᱪᱷᱚᱨ ᱦᱚᱸ ᱵᱟᱠᱚ ᱵᱟᱧᱪᱟᱜ ᱠᱟᱱ᱾ ᱛᱚ ᱛᱤᱱᱟᱹᱜ ᱦᱟᱦᱟᱲᱟ ᱠᱟᱛᱷᱟ ᱠᱟᱱᱟ, ᱩᱱᱤ ᱛᱤᱱᱟᱹᱜ ᱫᱤᱱᱮ ᱵᱟᱧᱪᱟᱣ ᱠᱟᱱᱟ᱾ ᱛᱚ ᱱᱤᱱᱟᱹᱜ ᱜᱟᱱ ᱜᱤᱧ ᱞᱟᱹᱭ ᱫᱟᱲᱮᱭᱟᱫᱟ ᱵᱚᱱᱟ᱾ ᱟᱨ ᱡᱩᱫᱤ ᱡᱟᱦᱟᱸᱭ ᱯᱮ ᱵᱟᱲᱟᱭ ᱠᱷᱟᱡ ᱩᱱᱠᱩ ᱠᱚᱣᱟᱜ ᱧᱩᱛᱩᱢ ᱟᱨᱦᱚᱸ, ᱛᱚ ᱠᱚᱢᱮᱱᱴ ᱠᱟᱛᱮ ᱯᱮ ᱞᱟᱹᱭᱟ, ᱤᱧ ᱦᱚᱸᱧ ᱵᱟᱲᱟᱭ ᱡᱚᱝ ᱨᱮᱱᱟᱜ ᱥᱚᱠ ᱢᱮᱱᱟᱜ ᱛᱤᱧᱟᱹ᱾ ᱛᱚᱵᱮ ᱵᱟᱭ᱾ ᱵᱟᱲᱟᱭ ᱡᱚᱝ ᱨᱮᱱᱟᱜ ᱥᱚᱠ ᱦᱮᱱᱟᱜ ᱛᱟᱢᱟ ᱵᱟᱝ? ᱛᱚ ᱵᱟᱲᱟᱭ ᱡᱚᱝ ᱨᱮᱱᱟᱜ ᱥᱚᱠ ᱡᱚᱠᱷᱚᱱ ᱢᱮᱱᱟᱜ ᱛᱟᱢ ᱠᱷᱟᱱ ᱟᱸᱡᱚᱢ ᱢᱮ᱾ ᱟᱯᱮ ᱡᱮ ᱯᱮ ᱜᱨᱟᱥ ᱠᱟᱱᱟ, ᱟᱯᱮ ᱡᱮ ᱯᱮ ᱱᱚᱜᱼᱚᱭ ᱯᱮ ᱵᱟᱝ ᱮᱢ ᱛᱩᱲᱩᱠ ᱠᱟᱱᱟ ᱥᱮ ᱟᱢ ᱫᱚ ᱠᱷᱨᱤᱥᱪᱟᱱ ᱟᱠᱟᱱᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚ ᱵᱟᱱᱟᱨ ᱜᱮᱛᱚᱢ, ᱢᱟᱱᱮ ᱪᱮᱞᱮ ᱦᱟᱵᱮᱞ ᱯᱷᱟᱵᱮᱞ ᱮᱢ ᱞᱟᱹᱭ ᱠᱮᱫ ᱠᱚᱣᱟ, ᱟᱨ ᱚᱱᱟ ᱥᱟᱶᱛᱮ ᱟᱫᱚᱢ ᱟᱨ ᱦᱟᱣᱟ᱾ ᱟᱫᱚᱢ ᱟᱨ ᱦᱟᱣᱟ ᱫᱚ ᱡᱟᱹᱱᱤᱡ ᱩᱱᱤ ᱟᱢ ᱵᱟᱵᱟ ᱢᱤᱫᱴᱟᱝ ᱦᱟᱲᱟᱢ, ᱩᱱᱤ ᱦᱟᱲᱟᱢᱮ ᱞᱟᱹᱭ ᱞᱮᱫᱟ ᱠᱤᱪᱷᱩ ᱫᱤᱱ ᱢᱟᱲᱟᱝ ᱨᱮ, ᱡᱟᱦᱟᱸᱭ ᱩᱱᱤ ᱛᱩᱲᱩᱠ ᱦᱟᱲᱟᱢᱮ ᱥᱟᱡᱟᱣ ᱞᱮᱱ ᱫᱚ, ᱩᱱᱤ ᱜᱮ ᱞᱟᱹᱭ ᱞᱮᱫᱟ ᱡᱮ ᱟᱫᱚᱢ ᱟᱨ ᱦᱟᱣᱟ, ᱚᱱᱟ ᱱᱤᱭᱮ ᱵᱷᱤᱰᱤᱭᱳ ᱦᱚᱸᱧ ᱵᱮᱱᱟᱣ ᱠᱟᱫᱟ ᱢᱤᱫᱴᱟᱝ᱾ ᱴᱷᱤᱠ ᱡᱟᱹᱱᱤᱡ ᱩᱱᱤ ᱦᱟᱹᱱᱤ ᱦᱟᱲᱟᱢᱤᱡ ᱜᱮ ᱟᱢ ᱫᱚ ᱦᱚᱯᱚᱱ ᱮᱨᱟ ᱠᱟᱱᱟᱢ᱾ ᱚᱱᱟ ᱠᱷᱟᱹᱛᱤᱨ ᱜᱮ ᱩᱱᱤᱭᱟᱜ ᱠᱟᱛᱷᱟ ᱞᱮᱠᱟ ᱜᱮᱢ ᱞᱟᱹᱭᱫᱟ ᱡᱮ ᱯᱤᱞᱪᱩ ᱦᱟᱲᱟᱢ ᱫᱚ ᱟᱫᱚᱢ ᱠᱟᱱᱟᱭ ᱟᱨ ᱯᱤᱞᱪᱩ ᱵᱩᱰᱷᱤ ᱫᱚ ᱦᱟᱣᱟ ᱠᱟᱱᱟᱭ᱾ ᱟᱨ ᱵᱟᱠᱷᱟᱱ ᱛᱮᱦᱮᱧ ᱱᱚᱣᱟ ᱠᱟᱛᱷᱟ ᱵᱟᱢ ᱞᱟᱹᱭ ᱠᱮᱭᱟ, ᱮᱴᱟᱜ ᱦᱚᱲ ᱢᱟ ᱵᱟᱠᱚ ᱞᱟᱹᱭᱫᱟ᱾ ᱟᱫᱚ ᱤᱧ ᱫᱩᱧ ᱞᱟᱹᱭᱟ ᱢᱟᱹᱭ, ᱡᱟᱦᱟᱸᱭ ᱵᱟᱯᱮ ᱵᱟᱰᱟᱭᱟ ᱟᱞᱚᱯᱮ ᱞᱟᱹᱭ ᱛᱟᱵᱚᱱᱟ, ᱚᱱᱟ ᱫᱚ ᱵᱤᱠᱨᱤᱛᱤᱜ ᱠᱟᱱᱟ᱾ ᱛᱮᱦᱮᱧ ᱡᱟᱦᱟᱸᱭ ᱨᱮᱱ ᱠᱟᱱᱟ ᱠᱤᱱ, ᱩᱱᱠᱤᱱ ᱫᱚ ᱦᱩᱭᱩᱜ ᱠᱟᱱᱟ ᱥᱟᱱᱛᱟᱲ ᱥᱟᱶᱛᱟ ᱨᱮᱱ ᱯᱤᱞᱪᱩ ᱦᱟᱲᱟᱢ ᱯᱤᱞᱪᱩ ᱵᱩᱲᱦᱤ ᱫᱚ ᱛᱮᱦᱮᱧ ᱥᱟᱱᱛᱟᱲ ᱥᱟᱶᱛᱟ ᱨᱮᱱᱟᱜ ᱡᱟᱦᱟᱸ ᱡᱚᱢᱥᱤᱢ ᱵᱤᱱᱛᱤ ᱢᱮᱱᱟᱜᱼᱟ, ᱚᱸᱰᱮ ᱠᱤᱱ ᱧᱟᱢᱚᱜ ᱠᱟᱱᱟ᱾ ᱛᱚ ᱡᱚᱢᱥᱤᱢ ᱵᱤᱱᱛᱤ ᱫᱚ ᱦᱩᱭᱩᱜ ᱠᱟᱱᱟ ᱥᱟᱱᱛᱟᱲ ᱥᱟᱶᱛᱟ ᱨᱮᱱᱟᱜ ᱥᱟᱥᱛᱨᱚ ᱠᱟᱱᱟ᱾ ᱥᱟᱱᱛᱟᱲ ᱥᱟᱶᱛᱟ ᱨᱮᱱᱟᱜ ᱡᱟᱦᱟᱸ ᱱᱟᱜᱟᱢ ᱥᱮ ᱨᱮᱦᱮᱫ ᱫᱚ, ᱚᱱᱟ ᱫᱚ ᱡᱚᱢᱥᱤᱢ ᱵᱤᱱᱛᱤ ᱠᱟᱱᱟ᱾ ᱟᱨ ᱚᱱᱟ ᱡᱚᱢᱥᱤᱢ ᱵᱤᱱᱛᱤ ᱨᱮᱜᱮ ᱯᱤᱞᱪᱩ ᱦᱟᱲᱟᱢ ᱟᱨ ᱯᱤᱞᱪᱩ ᱵᱩᱲᱦᱤᱭᱟᱜ ᱠᱟᱛᱷᱟ ᱫᱚ ᱞᱟᱴᱷᱟ ᱢᱮᱱᱟᱜᱼᱟ, ᱥᱮ ᱯᱤᱞᱪᱩ ᱦᱟᱲᱟᱢ ᱟᱨ ᱯᱤᱞᱪᱩ ᱵᱩᱲᱦᱤᱭᱟᱜ ᱠᱟᱛᱷᱟ ᱚᱸᱰᱮ ᱢᱮᱱᱟᱜᱼᱟ, ᱡᱮ ᱥᱟᱱᱛᱟᱲ ᱥᱟᱶᱛᱟ ᱨᱮᱱ ᱱᱩᱠᱤᱱ ᱯᱳᱭᱞᱳ ᱢᱟᱹᱱᱢᱤ ᱠᱟᱱᱟ ᱠᱤᱱ, ᱡᱮ ᱢᱟᱹᱱᱢᱤ ᱡᱚᱠᱷᱚᱱ ᱠᱚ ᱫᱷᱟᱹᱨᱛᱤ ᱨᱮᱠᱚ ᱦᱮᱡ ᱮᱱᱟ, ᱱᱩᱠᱤᱱ ᱜᱮ ᱫᱷᱟᱹᱨᱛᱤ ᱨᱮᱱ ᱯᱳᱭᱞᱳ ᱢᱟᱹᱱᱢᱤ ᱠᱟᱱᱟ ᱠᱤᱱ᱾ ᱟᱫᱚ ᱱᱚᱣᱟ ᱨᱮᱱᱟᱜ ᱢᱤᱫᱴᱟᱝ ᱱᱟᱜᱟᱢ, ᱯᱤᱞᱪᱩ ᱦᱟᱲᱟᱢ ᱯᱤᱞᱪᱩ ᱵᱩᱲᱦᱤᱭᱟᱜ ᱱᱟᱜᱟᱢ ᱫᱚ ᱟᱵᱚᱣᱟᱜ ᱡᱚᱢᱥᱤᱢ ᱵᱤᱱᱛᱤ ᱨᱮ ᱧᱟᱢᱚᱜ ᱠᱟᱱᱟ, ᱡᱟᱦᱟᱸ ᱫᱚ ᱥᱟᱥᱛᱨᱚ ᱠᱚ ᱞᱟᱹᱭ ᱮᱫᱟ᱾ ᱛᱮᱦᱮᱧ ᱮᱴᱟᱜ ᱦᱚᱲᱟᱜ ᱫᱷᱚᱨᱚᱢ ᱵᱟᱢ ᱵᱤᱠᱨᱤᱛᱤ ᱫᱟᱲᱮᱭᱟᱜᱼᱟ, ᱮᱴᱟᱜ ᱦᱚᱲᱟᱜ ᱥᱟᱥᱛᱨᱚ ᱤᱫᱤ ᱠᱟᱛᱮ ᱟᱢ ᱩᱞᱴᱟᱹ ᱯᱟᱞᱴᱟ ᱵᱟᱢ ᱞᱟᱹᱭ ᱫᱟᱲᱮᱭᱟᱜᱼᱟ᱾ ᱛᱟᱦᱞᱮ ᱟᱢ ᱡᱟᱦᱟᱸ ᱵᱟᱢ ᱵᱟᱰᱟᱭᱟ, ᱚᱱᱟ ᱟᱞᱚᱢ ᱞᱟᱹᱭᱟ᱾ ᱟᱨ ᱱᱚᱰᱮ ᱫᱚ ᱟᱞᱚᱢ ᱞᱟᱹᱭᱫᱟ, "ᱤᱧ ᱫᱚ ᱵᱟᱹᱧ ᱵᱟᱰᱟᱭᱟ", ᱡᱩᱫᱤ ᱡᱟᱦᱟᱸᱭ ᱯᱮ ᱵᱟᱰᱟᱭ ᱠᱷᱟᱱ᱾ ᱛᱟᱦᱞᱮ ᱵᱟᱢ ᱵᱟᱰᱟᱭ ᱠᱷᱟᱱ ᱫᱚ ᱟᱢ ᱫᱚ ᱪᱮᱫᱟᱜ ᱱᱚᱝᱠᱟ ᱫᱚᱢ ᱞᱟᱹᱭ ᱠᱮᱫᱟ? ᱟᱫᱚᱢ ᱟᱨ ᱦᱟᱣᱟ ᱫᱚ ᱪᱮᱫᱟᱜ ᱟᱫᱚᱢ ᱦᱟᱣᱟ ᱠᱮᱫ ᱠᱤᱱᱟ? ᱛᱮᱦᱮᱧ ᱯᱤᱞᱪᱩ ᱦᱟᱲᱟᱢ ᱯᱤᱞᱪᱩ ᱵᱩᱲᱦᱤ ᱫᱚ ᱪᱮᱫᱟᱜ ᱮᱢ ᱟᱫᱚᱢ ᱦᱟᱣᱟᱭᱮᱫ ᱠᱤᱱᱟ? ᱟᱫᱚᱢ ᱦᱟᱣᱟ ᱫᱚ ᱚᱠᱚᱭ ᱠᱟᱱᱟ ᱠᱤᱱ? ᱪᱮᱫ ᱱᱟᱣᱟ ᱟᱢ ᱫᱚ ᱯᱤᱞᱪᱩ ᱦᱟᱲᱟᱢ ᱯᱤᱞᱪᱩ ᱵᱩᱲᱦᱤ ᱱᱟᱣᱟ ᱧᱩᱛᱩᱢ ᱮᱢᱟ ᱠᱤᱱ ᱠᱟᱱᱟᱢ? ᱟᱨᱚ ᱪᱮᱫ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱧᱩᱛᱩᱢ, ᱢᱟᱱᱮ ᱦᱚᱯᱚᱱᱟᱜ ᱧᱩᱛᱩᱢ ᱠᱚᱢ ᱞᱟᱹᱭ ᱜᱚᱫ ᱠᱮᱫᱟ? ᱵᱟ, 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 ᱵᱟ᱾ ᱟᱫᱚ ᱤᱧᱤᱧ ᱞᱟᱹᱭᱟ, ᱱᱮᱦᱚᱨᱚᱜ ᱱᱩᱠᱩ ᱨᱳᱥᱴ ᱠᱚᱲᱟ ᱠᱚ, ᱮᱭᱟ, ᱱᱩᱠᱩ ᱠᱚᱦᱚᱸ ᱨᱳᱥᱴ ᱠᱚ ᱛᱟᱵᱚᱱ ᱯᱮ᱾ ᱱᱩᱠᱩ ᱫᱚᱨᱠᱟᱨ, ᱱᱩᱠᱩ ᱪᱷᱟᱯᱨᱤ ᱠᱚᱫᱚ, ᱱᱩᱠᱩ ᱪᱷᱟᱯᱨᱤ ᱠᱚ ᱨᱳᱥᱴ ᱫᱚᱨᱠᱟᱨ ᱠᱟᱱᱟ᱾ ᱠᱟᱨᱚᱱ ᱛᱮᱦᱮᱧ ᱟᱞᱮ ᱵᱟᱞᱮ ᱞᱟᱹᱭ ᱫᱟᱲᱮᱭᱟᱜ ᱠᱟᱱᱟ, ᱛᱮᱦᱮᱧ ᱱᱚᱝᱠᱟᱱᱟᱜ, ᱢᱟᱱᱮ, ᱟᱞᱮᱭᱟᱜ ᱟᱲᱟᱝ, ᱢᱚᱪᱟ ᱠᱷᱚᱱ ᱱᱚᱝᱠᱟᱱ ᱟᱲᱟᱝ ᱵᱟᱝ ᱩᱰᱩᱠᱚᱜ ᱠᱟᱱᱟ᱾ ᱢᱮᱱᱠᱷᱟᱱ ᱱᱩᱠᱩ ᱞᱟᱹᱜᱤᱫ ᱫᱚ ᱟᱯᱮ ᱜᱮ ᱡᱚᱛᱷᱮᱥᱴᱚ ᱠᱟᱱᱟ ᱯᱮ᱾ ᱞᱟᱹᱠᱛᱤ ᱢᱮᱱᱟᱜᱼᱟ ᱱᱩᱠᱩ ᱨᱳᱥᱴ ᱨᱮᱱᱟᱜ, ᱤᱧᱤᱧ ᱢᱚᱱᱮᱭᱟ ᱟᱨᱠᱤ᱾ ᱟᱹᱰᱤ ᱠᱤᱪᱷᱩ ᱞᱟᱹᱭ ᱛᱮᱱᱟᱜ ᱛᱟᱦᱮᱸ ᱠᱟᱱᱟ, ᱢᱮᱱᱠᱷᱟᱱ ᱱᱚᱰᱮ ᱞᱟᱹᱭ ᱵᱟᱝ ᱜᱟᱱᱚᱜ ᱠᱟᱱᱟ᱾ ᱚᱱᱟ ᱠᱷᱟᱹᱛᱤᱨ ᱨᱟᱴᱯᱟᱴ ᱠᱚᱲᱟ ᱠᱚ ᱢᱮᱱᱟᱜ ᱟᱠᱟᱫ ᱠᱚᱣᱟ, ᱱᱩᱠᱩ ᱠᱚ ᱟᱯᱮ ᱱᱤᱭᱮ ᱫᱚᱠᱚ ᱨᱚᱲᱟ᱾ ᱢᱮᱱᱠᱷᱟᱱ ᱛᱮᱦᱮᱧ ᱡᱮ ᱟᱯᱮ ᱯᱮ ᱨᱚᱲ ᱮᱫᱟ ᱡᱮ ᱵᱷᱩᱞ ᱠᱟᱱᱟ, ᱱᱚᱣᱟ ᱠᱚᱫᱚ ᱵᱷᱩᱞ ᱠᱟᱱᱟ, ᱵᱷᱩᱞ ᱟᱞᱚᱯᱮ ᱨᱚᱲ ᱛᱟᱵᱚᱱᱟ᱾ ᱵᱟᱢ ᱵᱟᱰᱟᱭᱟ ᱡᱟᱦᱟᱸ, ᱟᱢ ᱪᱤᱠᱟᱹᱛᱮᱢ ᱟᱫᱚᱢ ᱟᱨ ᱦᱟᱣᱟ ᱪᱤᱠᱟᱹᱛᱮᱢ ᱞᱟᱹᱭ ᱠᱮᱫᱟ? ᱯᱤᱞᱪᱩ ᱦᱟᱲᱟᱢᱟᱜ ᱧᱩᱛᱩᱢ ᱟᱫᱚᱢ ᱟᱨ ᱯᱤᱞᱪᱩ ᱵᱩᱲᱦᱤᱭᱟᱜ ᱧᱩᱛᱩᱢ ᱦᱟᱣᱟ ᱪᱤᱠᱟᱹᱛᱮᱢ ᱞᱟᱹᱭ ᱠᱮᱫᱟ? ᱱᱚᱣᱟ ᱞᱟᱹᱭ ᱫᱚ ᱟᱢᱟᱜ ᱵᱟᱹᱲᱤᱡ ᱠᱟᱱᱟ᱾ ᱟᱨ ᱱᱚᱝᱠᱟᱱ ᱵᱟᱹᱲᱤᱡ ᱟᱞᱚᱯᱮ ᱞᱟᱹᱭ ᱛᱟᱵᱚᱱᱟ, ᱵᱟᱹᱲᱤᱡ ᱥᱟᱱᱛᱟᱲ ᱥᱟᱶᱛᱟ ᱨᱮ ᱢᱮᱥᱮᱡᱽ ᱟᱞᱚᱯᱮ ᱮᱢ ᱛᱟᱵᱚᱱᱟ᱾ ᱟᱨ ᱟᱯᱮ ᱡᱟᱦᱟᱸ ᱫᱷᱚᱨᱚᱢ ᱜᱮᱯᱮ ᱦᱟᱛᱟᱣ ᱠᱟᱫᱟ, ᱚᱥᱩᱵᱤᱫᱷᱟ ᱵᱟᱹᱱᱩᱜᱼᱟ, ᱫᱷᱚᱨᱚᱢ ᱨᱮ ᱪᱟᱞᱟᱜ ᱯᱮ, ᱢᱮᱥᱟᱜ ᱯᱮ, ᱚᱥᱩᱵᱤᱫᱷᱟ ᱵᱟᱝ ᱠᱟᱱᱟ᱾ ᱢᱮᱱᱠᱷᱟᱱ ᱟᱞᱮᱭᱟᱜ ᱥᱟᱱᱛᱟᱲ ᱠᱚᱣᱟᱜ ᱡᱟᱦᱟᱸ ᱥᱟᱹᱨᱤ ᱫᱷᱚᱨᱚᱢ, ᱥᱟᱹᱨᱤ ᱫᱷᱚᱨᱚᱢ ᱡᱚᱢᱥᱤᱢ ᱵᱤᱱᱛᱤ ᱨᱮ ᱡᱟᱦᱟᱸ ᱯᱤᱞᱪᱩ ᱦᱟᱲᱟᱢ ᱯᱤᱞᱪᱩ ᱵᱩᱲᱦᱤᱭᱟᱜ ᱡᱟᱦᱟᱸ ᱠᱟᱛᱷᱟ ᱢᱮᱱᱟᱜᱼᱟ, ᱚᱱᱟ ᱟᱞᱚᱯᱮ ᱵᱤᱠᱨᱤᱛᱤ ᱛᱟᱵᱚᱱᱟ ᱫᱟᱭᱟ ᱠᱟᱛᱮᱫ᱾ ᱟᱨ ᱢᱟᱹᱭ, ᱟᱢ ᱵᱟᱢ ᱵᱟᱰᱟᱭᱟ, ᱟᱢ ᱫᱚ ᱪᱷᱟᱯᱨᱤ ᱜᱤᱨᱤ ᱜᱮ ᱟᱯᱮ ᱫᱚᱯᱮ ᱜᱟᱱᱟ, ᱟᱯᱮ ᱫᱚ ᱪᱷᱟᱯᱨᱤ ᱜᱤᱨᱤ ᱛᱟᱵᱚᱱ ᱯᱮ, ᱫᱚᱢᱮ ᱪᱷᱟᱯᱨᱤ ᱯᱮ, ᱚᱥᱩᱵᱤᱫᱷᱟ ᱵᱟᱹᱱᱩᱜ ᱠᱟᱫᱟ᱾ ᱛᱚ ᱛᱮᱦᱮᱧ ᱱᱚᱝᱠᱟᱱ ᱡᱮ ᱵᱷᱩᱞ ᱯᱮ ᱨᱚᱲ ᱮᱫᱟ, ᱚᱱᱟ ᱵᱷᱩᱞ ᱜᱮ ᱛᱮᱦᱮᱧ ᱟᱢᱤᱧ ᱥᱟᱵ ᱨᱟᱠᱟᱵ ᱟᱢ ᱠᱟᱱᱟ᱾ ᱟᱨ ᱱᱚᱣᱟ ᱵᱷᱤᱰᱤᱭᱳ ᱡᱟᱥᱴ ᱥᱮᱭᱟᱨ ᱟᱭ ᱛᱟᱵᱚᱱ ᱯᱮ, ᱡᱟᱛᱮ ᱱᱚᱣᱟ ᱵᱷᱤᱰᱤᱭᱳ ᱩᱱᱤ ᱢᱟᱹᱭ ᱜᱤᱫᱽᱨᱟᱹ ᱴᱷᱮᱱ ᱪᱟᱞᱟᱜ ᱢᱟ ᱟᱨ ᱵᱩᱡᱽ ᱢᱟ ᱡᱮ ᱵᱟᱝ, ᱱᱚᱣᱟ ᱨᱚᱲ ᱠᱚᱫᱚ ᱤᱧᱟᱹᱜ ᱴᱷᱤᱠ ᱵᱟᱝ ᱠᱟᱱ ᱛᱤᱧᱟᱹ᱾ ᱢᱟ ᱮᱱᱠᱷᱟᱱ ᱦᱩᱰᱤᱧ ᱥᱟᱺᱦᱤᱡᱟᱜ ᱢᱮᱥᱮᱡᱽ ᱛᱮᱦᱮᱧ ᱟᱯᱮ ᱠᱚ ᱛᱟᱞᱟᱨᱤᱧ ᱥᱟᱵ ᱨᱟᱠᱟᱵ ᱠᱮᱫᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫᱟ᱾ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾